ᱦᱮᱭ, ᱦᱮᱭ ᱢᱚᱱᱳᱡᱽ, ᱚᱠᱟᱭᱱᱟᱢ? ᱟᱢ ᱫᱚ ᱚᱠᱚᱭ ᱠᱟᱱᱟᱢ? ᱟᱢᱟᱜ ᱧᱩᱛᱩᱢ ᱫᱚ ᱪᱮᱫ ᱠᱟᱱᱟ? ᱩᱰᱩᱠᱚᱜ ᱠᱟᱱᱟᱢ ᱥᱮ ᱵᱟᱝ? ᱟᱨ ᱵᱟᱝᱠᱷᱟᱱ ᱟᱢᱟᱜ ᱦᱟᱞᱣᱟ ᱞᱟᱝ ᱴᱟᱭᱤᱴ ᱜᱚᱫ ᱠᱟᱜᱼᱟ᱾ ᱤᱧ ᱫᱚ ᱟᱹᱰᱤ ᱵᱚᱛᱚᱨᱤᱧ ᱵᱩᱡᱷᱟᱹᱣ ᱮᱫᱟ᱾ ᱚᱠᱟ ᱠᱷᱚᱱ ᱟᱢᱮᱢ ᱦᱮᱡ ᱮᱱᱟ? ᱮᱭ, ᱞᱚᱜᱚᱱ ᱩᱰᱩᱠᱚᱜ ᱢᱮ᱾ ᱛᱮᱦᱮᱧ ᱫᱚ ᱟᱢ ᱫᱚ ᱯᱟᱞᱮᱢ ᱵᱟᱹᱜᱤᱭᱟᱢᱟ᱾ ᱦᱮᱸ᱾ ᱵᱟᱝ, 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 ᱤᱧ ᱫᱚ ᱟᱞᱚᱢ ᱡᱟᱦᱟᱸ ᱞᱮᱠᱟᱧᱟ᱾ ᱤᱧ ᱫᱚ ᱟᱢ ᱴᱷᱮᱱ ᱟᱹᱰᱤ ᱵᱚᱛᱚᱨᱤᱧ ᱵᱩᱡᱷᱟᱹᱣ ᱮᱫᱟ᱾ ᱚᱠᱚᱭ ᱠᱟᱱᱟᱢ ᱟᱢ ᱫᱚ? ᱚᱠᱟ ᱠᱷᱚᱱᱮᱢ ᱦᱮᱡ ᱮᱱᱟ? ᱪᱮᱫ ᱛᱟᱢ ᱧᱩᱛᱩᱢ? ᱤᱧ ᱫᱚ ᱵᱟᱹᱧ ᱵᱟᱰᱟᱭᱟ᱾ ᱵᱟᱝ, ᱵᱟᱝ, ᱚᱱᱠᱟ ᱫᱚ ᱟᱞᱚ ᱥᱮ᱾ ᱦᱚᱞᱟ ᱨᱤᱧ ᱢᱮᱱ ᱠᱟᱜ ᱢᱮᱭᱟ ᱥᱮ, ᱵᱞᱚᱜᱥ ᱵᱷᱤᱰᱤᱭᱳ ᱟᱞᱚᱢ ᱵᱮᱱᱟᱣᱟ᱾ ᱦᱮᱸ, ᱵᱷᱤᱰᱤᱭᱳ ᱟᱞᱚᱢ ᱵᱷᱟᱭᱨᱟᱞᱟ᱾ ᱦᱮᱸ, ᱤᱧ ᱠᱟᱱ ᱜᱤᱭᱟᱹᱧ᱾ ᱤᱧ ᱚᱠᱚᱭ ᱠᱟᱹᱱᱟᱹᱧ ᱵᱟᱢ ᱵᱟᱲᱟᱭᱟ? ᱱᱚᱝᱠᱟ ᱞᱟᱝ ᱦᱟᱞᱟᱛ ᱞᱟᱝ ᱠᱷᱟᱨᱟᱯ ᱛᱟᱢᱟ ᱡᱮ ᱡᱤᱱᱫᱮᱜᱤ ᱵᱷᱳᱨ ᱟᱢ ᱫᱤᱥᱟᱹ ᱛᱮᱦᱚᱸ ᱵᱟᱢ ᱫᱤᱥᱟᱹᱭᱟ᱾ ᱵᱚᱛᱚᱨᱮᱢ ᱧᱮᱞᱚᱜ ᱠᱟᱱᱟ᱾ ᱤᱱᱟᱹ ᱛᱟᱜᱟᱨ ᱛᱟᱜᱟᱨ ᱜᱩᱪᱩ ᱛᱟᱢ᱾ ᱤᱧ ᱫᱚ ᱟᱹᱰᱤ ᱵᱚᱛᱚᱨᱤᱧ ᱵᱩᱡᱷᱟᱹᱣ ᱮᱫᱟ᱾ ᱤᱧ ᱫᱚ ᱟᱲᱟᱜ ᱠᱟᱹᱧ ᱢᱮ᱾ ᱤᱧ ᱫᱚ ᱟᱲᱟᱜ ᱠᱟᱹᱧ ᱢᱮ᱾ ᱟᱨ ᱤᱧ ᱫᱚ ᱪᱤᱠᱟᱹ ᱞᱟᱹᱜᱤᱫ ᱵᱟᱹᱧ ᱵᱮᱱᱟᱣᱟ? ᱤᱧ ᱫᱚ ᱵᱞᱚᱜᱥ ᱵᱷᱤᱰᱤᱭᱳᱧ ᱵᱮᱱᱟᱣ ᱜᱮᱭᱟ᱾ ᱟᱞᱚ ᱥᱮᱢ ᱢᱟᱱᱟᱧᱟ᱾ ᱟᱜᱟᱨ ᱡᱩᱫᱤ ᱤᱱᱟᱹᱜ ᱜᱮ ᱫᱚᱢ ᱢᱮᱱᱟᱜ ᱛᱟᱢᱟ, ᱛᱚ ᱦᱤᱡᱩᱜ ᱢᱮ᱾ ᱥᱟᱞᱟ ᱠᱤ ᱛᱟᱯᱟᱢ ᱞᱟᱝ᱾ ᱛᱤᱱᱟᱹᱜ ᱫᱚᱢ ᱢᱮᱱᱟᱜ ᱛᱟᱢᱟ ᱟᱨ ᱛᱤᱱᱟᱹᱜ ᱪᱤᱢ ᱢᱮᱱᱟᱜ ᱛᱟᱢᱟ, ᱛᱮᱦᱮᱧ ᱤᱧ ᱧᱮᱞ ᱮᱫᱟ᱾ ᱦᱮᱸ, ᱟᱢ ᱠᱷᱟᱹᱛᱤᱨ ᱛᱮ ᱤᱧᱟᱹᱜ ᱵᱚᱫᱱᱟᱢ ᱦᱩᱭᱩᱜ ᱠᱟᱱᱟ᱾ ᱟᱢ ᱵᱷᱟᱹᱜᱤ ᱵᱟᱞᱟᱝ ᱵᱷᱟᱹᱜᱤᱭᱟᱢᱟ, ᱤᱧ ᱚᱠᱚᱭ ᱠᱟᱹᱱᱟᱹᱧ ᱟᱨ ᱚᱠᱚᱭ ᱵᱟᱝ, ᱱᱚᱣᱟ ᱠᱷᱩᱫ ᱟᱢ ᱴᱷᱤᱠᱟᱹᱭᱟ᱾ ᱟᱢ ᱫᱚ ᱪᱟᱞᱟᱜ ᱢᱮ ᱤᱧ ᱴᱷᱮᱱ ᱠᱷᱚᱱ ᱫᱚ, ᱟᱞᱚᱢ ᱛᱟᱦᱮᱱᱟ ᱱᱚᱰᱮ ᱫᱚ᱾ ᱵᱟᱝ ᱡᱩᱫᱤ ᱞᱟᱝ ᱠᱷᱟᱞᱟᱥ ᱜᱚᱫ ᱠᱟᱜ ᱢᱮᱭᱟ, ᱱᱚᱝᱠᱟ ᱛᱮᱞᱟᱝ ᱯᱟᱨᱚᱢ ᱜᱚᱫ ᱠᱟᱢᱟ᱾ ᱯᱟᱨᱚᱢ᱾ ᱠᱷᱟᱪ, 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 ᱠᱷᱟᱪ᱾ ᱟᱢᱟᱜ ᱧᱩᱛᱩᱢ ᱜᱚᱴᱟ ᱫᱤᱥᱚᱢ ᱨᱮ ᱪᱷᱤᱛᱤᱨ ᱯᱤᱛᱤᱨ ᱜᱚᱫ ᱠᱟᱜ, ᱜᱚᱡ ᱜᱤᱰᱤ ᱠᱟᱢᱟᱞᱟᱝ᱾ ᱟᱞᱚ ᱥᱮ, ᱟᱞᱚᱢ ᱦᱤᱡᱩᱜᱼᱟ᱾ ᱟᱞᱚ ᱥᱮᱢ ᱜᱚᱡᱤᱧᱟ᱾ ᱤᱧ ᱫᱚ ᱵᱚᱛᱚᱨ ᱜᱤᱧ ᱟᱹᱭᱠᱟᱹᱣ ᱮᱫᱟ᱾ ᱟᱢ ᱩᱱᱟᱹᱜ ᱠᱷᱟᱸᱪ ᱠᱷᱟᱸᱪ ᱮᱢ ᱢᱮᱱᱫᱟ᱾ ᱤᱧ ᱫᱚ ᱟᱫᱚ ᱚᱠᱟᱨᱤᱧ ᱛᱟᱦᱮᱱᱟ? ᱱᱤᱭᱟᱹ ᱜᱮᱛᱤᱧ ᱡᱤᱱᱫᱮᱜᱤ, ᱱᱤᱭᱟᱹ ᱜᱮ᱾ ᱟᱢ ᱠᱷᱟᱹᱛᱤᱨ ᱛᱮ ᱤᱧ ᱟᱹᱛᱩ ᱨᱮ ᱵᱟᱠᱚ ᱛᱟᱦᱮᱸ ᱦᱚᱪᱚᱣᱟᱹᱧ ᱠᱟᱱᱟ᱾ ᱟᱢ ᱵᱟᱞᱟᱠ ᱵᱟᱹᱜᱤᱭᱟᱢᱟ, ᱵᱟᱞᱟᱠ ᱵᱟᱹᱜᱤᱭᱟᱢᱟ᱾ ᱟᱢ ᱫᱚ ᱴᱷᱤᱠ ᱵᱟᱢ ᱠᱟᱹᱢᱤᱭᱮᱫᱟ᱾ ᱟᱢ ᱫᱚ ᱪᱟᱞᱟᱜ ᱢᱮ, ᱟᱢ ᱫᱚ ᱪᱟᱞᱟᱜ ᱢᱮ, ᱟᱨ ᱵᱟᱠᱷᱟᱡ ᱤᱧ ᱫᱚᱧ ᱪᱟᱵᱟ ᱩᱛᱟᱹᱨᱟ᱾ ᱛᱮᱦᱮᱧ ᱫᱚ ᱟᱢᱟᱜ ᱞᱟᱥᱴ ᱫᱤᱱ᱾ ᱦᱮᱸ? ᱞᱟᱥᱴ ᱫᱤᱱ ᱭᱟ᱾ ᱵᱟᱞᱟᱝ ᱵᱟᱹᱜᱤᱭᱟᱢᱟ᱾ ᱵᱟᱝ, ᱵᱟᱝ, ᱵᱟᱝ᱾ ᱟᱢ ᱫᱚ ᱟᱹᱰᱤ ᱵᱚᱛᱚᱨ ᱜᱮᱢ ᱧᱮᱞᱚᱜ ᱠᱟᱱᱟ᱾ ᱟᱢ ᱫᱚ ᱴᱷᱤᱠ ᱵᱟᱢ ᱠᱟᱹᱢᱤᱭᱮᱫᱟ᱾ ᱪᱟᱞᱟᱜ ᱢᱮ, ᱪᱟᱞᱟᱜ ᱢᱮ᱾ ᱜᱚᱡ ᱠᱤᱫᱤᱧᱟᱭᱟ᱾ ᱤᱧ ᱫᱚ ᱰᱷᱮᱨ ᱜᱮ᱾ ᱦᱮᱞᱳ ᱜᱟᱛᱮ ᱠᱚ, ᱡᱚᱦᱟᱨ ᱜᱮ᱾ ᱤᱧ ᱜᱮ ᱢᱚᱱᱳᱡᱽ ᱦᱟᱸᱥᱫᱟ᱾ ᱟᱨ ᱪᱮᱫ ᱞᱮᱠᱟ ᱛᱮᱦᱮᱧᱟᱜ ᱵᱞᱚᱜᱥ ᱵᱷᱤᱰᱤᱭᱳ ᱨᱮ ᱢᱤᱫ ᱠᱚᱢᱮᱰᱤ ᱯᱮ ᱧᱮᱞ ᱠᱮᱫᱟ, ᱮᱠᱴᱤᱝ ᱠᱤᱫᱟᱹᱧ ᱪᱮᱫ ᱞᱮᱠᱟ, ᱟᱨ ᱚᱱᱟ ᱯᱮ ᱵᱟᱰᱟᱭ ᱫᱟᱲᱮᱭᱟᱜ ᱠᱟᱱ ᱜᱮᱭᱟ ᱪᱮᱫ ᱞᱮᱠᱟ ᱤᱧᱟᱹᱜ ᱮᱠᱴᱤᱝ ᱦᱩᱭᱱᱟ, ᱤᱧᱟᱹᱜ ᱪᱮᱫ ᱞᱮᱠᱟᱧ ᱯᱟᱨᱯᱷᱚᱨᱢᱮᱱᱥ ᱠᱮᱫᱟ, ᱚᱱᱟ ᱟᱯᱮ ᱛᱷᱚᱲᱟ ᱯᱮ ᱧᱮᱞ ᱠᱮᱫ ᱛᱤᱧ ᱜᱮᱭᱟ᱾ ᱟᱫᱚ ᱤᱱᱟᱹᱜ ᱠᱷᱟᱥ ᱠᱟᱨᱛᱮ ᱦᱩᱭ ᱫᱟᱲᱮᱭᱟᱜᱼᱟ ᱯᱟᱥᱮᱡ ᱵᱟᱹᱧ ᱴᱮᱠ ᱫᱟ ᱥᱮ ᱵᱟᱹᱧ ᱵᱟᱰᱟᱭ ᱠᱟᱱᱟ, ᱚᱱᱟ ᱫᱚ ᱠᱳᱭ ᱵᱟᱛ ᱵᱟᱝ ᱠᱟᱱᱟ, ᱢᱮᱱᱠᱷᱟᱱ ᱤᱧ ᱠᱳᱥᱤᱥ ᱞᱮᱜᱟᱭᱮᱫᱟ ᱵᱚᱞᱮ ᱡᱮ ᱤᱧ ᱦᱚᱸ ᱵᱚᱞᱮ ᱠᱚᱢᱮᱰᱤ ᱵᱚᱞᱮᱧ ᱴᱮᱠ ᱫᱟ ᱥᱮ ᱵᱟᱹᱧ ᱴᱮᱠ ᱫᱟ᱾ ᱟᱨ ᱡᱮᱭᱥᱮ ᱠᱤ ᱤᱧᱟᱹᱜ ᱡᱟᱦᱟᱸ ᱯᱮ ᱧᱮᱞᱮᱫ ᱠᱟᱱ ᱛᱟᱦᱮᱱᱟ ᱥᱤᱝᱜᱤᱝ ᱯᱨᱮᱠᱴᱤᱥ ᱵᱷᱤᱰᱤᱭᱳ, ᱛᱚ ᱠᱷᱟᱥ ᱠᱟᱨ ᱱᱤᱛᱚᱜ ᱥᱤᱝᱜᱤᱝ ᱯᱨᱮᱠᱴᱤᱥ ᱵᱷᱤᱰᱤᱭᱳ ᱫᱚ ᱛᱷᱚᱲᱟ ᱜᱟᱱᱤᱧ ᱡᱤᱨᱟᱹᱣ ᱧᱚᱜ ᱠᱟᱫᱟ, ᱭᱟᱱᱤᱧ ᱥᱴᱚᱯ ᱦᱟᱛᱟᱲ ᱠᱟᱫᱟ᱾ ᱪᱮᱫᱟᱜ ᱤᱧ ᱵᱟᱰᱟᱭ ᱧᱟᱢᱮᱫ ᱠᱟᱱᱟ ᱡᱮ ᱢᱮᱱᱛᱮ ᱥᱤᱝᱜᱤᱝ ᱯᱨᱮᱠᱴᱤᱥ ᱵᱷᱤᱰᱤᱭᱳ ᱟᱹᱜᱩ ᱫᱚᱧ ᱟᱹᱜᱩᱭ ᱜᱮᱭᱟ, ᱢᱮᱱᱠᱷᱟᱱ ᱠᱟᱛᱷᱟ ᱦᱩᱭᱩᱜ ᱠᱟᱱᱟ ᱵᱚᱞᱮ ᱠᱤᱪᱷᱩ ᱵᱚᱞᱮ ᱢᱤᱣᱡᱤᱠ, ᱚᱱᱟ ᱠᱚ ᱢᱮᱱ ᱢᱤᱣᱡᱤᱠ ᱛᱟᱦᱮᱱ ᱠᱷᱟᱱ ᱛᱷᱚᱲᱟ ᱢᱟᱱᱮ ᱱᱟᱯᱟᱭ ᱦᱩᱭᱩᱜᱼᱟ᱾ ᱟᱫᱚ ᱠᱷᱟᱥ ᱠᱟᱨ ᱱᱤᱛᱚᱜ ᱢᱟ ᱢᱤᱣᱡᱤᱠ ᱵᱟᱹᱱᱩᱜ ᱠᱷᱟᱹᱛᱤᱨ ᱛᱮ ᱤᱧ ᱛᱷᱚᱲᱟ ᱥᱤᱝᱜᱤᱝ ᱯᱨᱮᱠᱴᱤᱥ ᱵᱷᱤᱰᱤᱭᱳᱧ ᱵᱚᱱᱫᱚ ᱦᱟᱛᱟᱲ ᱠᱟᱫᱟ᱾ ᱟᱨ ᱮᱭᱥᱮ ᱫᱚᱧ ᱟᱹᱜᱩᱭ ᱫᱚᱧ ᱟᱹᱜᱩᱭ ᱜᱮᱭᱟ ᱥᱤᱝᱜᱤᱝ ᱯᱨᱮᱠᱴᱤᱥ ᱵᱷᱤᱰᱤᱭᱳ ᱦᱚᱸ, ᱪᱮᱫᱟᱜ ᱥᱮ ᱢᱤᱣᱡᱤᱠ ᱛᱟᱦᱮᱱ ᱟᱨ ᱵᱟᱝ ᱛᱟᱦᱮᱱ, ᱢᱤᱫ ᱵᱟᱨᱭᱟ ᱟᱵᱚ ᱴᱨᱮᱰᱤᱥᱚᱱᱟᱞ ᱡᱟᱦᱟᱸ ᱥᱚᱝ ᱠᱟᱱᱟ ᱥᱮ ᱡᱟᱦᱟᱸ ᱛᱤᱱᱟᱹᱜ ᱜᱮ ᱨᱳᱢᱟᱱᱴᱤᱠ ᱥᱚᱝ ᱠᱟᱱᱟ, ᱛᱚ ᱨᱳᱢᱟᱱᱴᱤᱠ ᱥᱚᱝ ᱫᱚ ᱵᱟᱹᱧ ᱟᱹᱜᱩᱭ ᱛᱟᱵᱚᱱᱟ ᱱᱤᱛ ᱠᱟᱛᱮᱫ ᱫᱚ, ᱴᱨᱮᱰᱤᱥᱚᱱᱟᱞ ᱥᱚᱝ ᱜᱤᱧ ᱟᱹᱜᱩᱭ ᱛᱟᱵᱚᱱᱟ᱾ ᱪᱮᱫᱟᱜ ᱥᱮ ᱨᱳᱢᱟᱱᱴᱤᱠ ᱥᱚᱝ ᱫᱚ ᱡᱚᱵ ᱛᱟᱠ ᱟᱢ ᱢᱤᱭᱩᱡᱤᱠ ᱵᱟᱝ ᱛᱟᱦᱮᱱᱟ, ᱛᱚᱵ ᱛᱟᱠ ᱚᱱᱟ ᱢᱟᱱᱮ ᱢᱟᱡᱟ ᱫᱚ ᱵᱟᱝ ᱦᱤᱡᱩᱜᱼᱟ᱾ ᱚᱱᱟ ᱠᱷᱟᱹᱛᱤᱨ ᱛᱷᱚᱲᱟ ᱴᱨᱮᱰᱤᱥᱚᱱᱟᱞ ᱥᱚᱝ ᱦᱟᱸᱜ, ᱥᱤᱝᱜᱤᱝ ᱯᱨᱮᱠᱴᱤᱥ, ᱴᱨᱮᱰᱤᱥᱚᱱᱟᱞ ᱥᱚᱝ ᱦᱟᱸᱜ ᱤᱧ ᱟᱹᱜᱩᱭ ᱛᱟᱵᱚᱱᱟ ᱠᱤᱪᱷᱩ ᱫᱤᱱ ᱯᱚᱨᱮ ᱠᱷᱟᱡ ᱜᱮ᱾ ᱟᱨ ᱱᱤᱛᱚᱜ ᱡᱟᱦᱟᱸ ᱯᱮ ᱧᱮᱞᱮᱫ ᱠᱟᱱ ᱛᱟᱵᱚᱱᱟ ᱱᱚᱣᱟ ᱠᱚᱢᱮᱰᱤ ᱭᱟ ᱯᱷᱤᱨ ᱡᱟᱦᱟᱸ ᱜᱤᱧ ᱮᱠᱴᱤᱝ ᱞᱟᱜᱟᱧ ᱪᱮᱥᱴᱟ ᱞᱟᱜᱟᱭᱮᱫᱟ, ᱛᱚ ᱪᱮᱫ ᱞᱮᱠᱟ ᱯᱮ ᱵᱩᱡᱷᱟᱹᱣ ᱮᱫᱟ ᱟᱯᱮ ᱧᱮᱞ ᱛᱟᱵᱚᱱ ᱯᱮ᱾ ᱟᱨ ᱱᱚᱝᱠᱟ ᱜᱮ ᱠᱚᱱᱴᱤᱱᱤᱭᱩ ᱵᱷᱤᱰᱤᱭᱳ ᱧᱮᱞ ᱤᱫᱤ ᱛᱤᱧ ᱯᱮ᱾ ᱟᱨ ᱪᱮᱫ ᱞᱮᱠᱟ ᱯᱮ ᱵᱩᱡᱷᱟᱹᱣ ᱮᱫᱟ ᱵᱟᱯᱮ ᱵᱩᱡᱷᱟᱹᱣ ᱮᱫᱟ ᱚᱱᱟ ᱫᱚ ᱟᱯᱮ ᱜᱮᱯᱮ ᱵᱟᱰᱟᱭᱟ᱾ ᱟᱨ ᱴᱷᱤᱠ ᱜᱮᱭᱟ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱟᱫᱚ ᱱᱤᱛᱚᱜ ᱫᱚ ᱤᱱᱟᱹᱜ ᱜᱮ, ᱟᱨᱦᱚᱸ ᱵᱚᱱ ᱧᱟᱯᱟᱢᱟ᱾ ᱴᱷᱤᱠ ᱜᱮᱭᱟ, ᱡᱚᱦᱟᱨ᱾